ᱟᱫᱚᱭ ᱢᱮᱛᱟᱣᱟᱠᱤᱱ ᱠᱟᱱᱟ, ᱱᱚᱜᱼᱚᱭ ᱱᱚᱣᱟ ᱨᱮ ᱢᱟ ᱟᱵᱚᱜ ᱵᱮᱱ, ᱱᱚᱣᱟ ᱨᱮᱜᱮ ᱛᱟᱦᱮᱸ ᱦᱟᱛᱟᱲᱚᱜ ᱵᱮᱱ᱾ ᱟᱫᱚ ᱵᱟᱵᱟ, ᱵᱟᱨᱭᱟ ᱪᱮᱬᱮ ᱵᱟᱹᱠᱤᱱ ᱥᱟᱦᱚᱵᱼᱟ, ᱢᱤᱫᱴᱮᱡ ᱮ ᱟᱵᱚᱜᱼᱟ, ᱢᱤᱫᱴᱮᱡ ᱫᱚᱭ ᱩᱰᱟᱹᱣ ᱵᱟᱲᱟᱭᱟ, ᱟᱨᱦᱚᱸ ᱢᱤᱫᱴᱮᱡ ᱟᱵᱚᱜᱼᱟ, ᱢᱤᱫᱴᱮᱡ ᱩᱰᱟᱹᱣ ᱵᱟᱲᱟᱭᱟ᱾ ᱚᱱᱟ ᱞᱮᱠᱟᱛᱮ ᱟᱹᱰᱤ ᱟᱸᱴ ᱜᱮ, ᱢᱮᱱᱠᱷᱟᱱ ᱩᱱᱠᱤᱱᱟᱜ ᱥᱩᱠ ᱫᱚ ᱵᱟᱝ ᱦᱩᱭᱩᱜ ᱠᱟᱱᱟ, ᱵᱟᱝ ᱦᱩᱭ ᱟᱠᱟᱱᱟ᱾ ᱚᱱᱠᱟ ᱚᱱᱠᱟᱛᱮ, ᱚᱱᱠᱟ ᱚᱱᱠᱟᱛᱮ, ᱚᱱᱠᱟ ᱚᱱᱠᱟᱛᱮ ᱪᱮᱫ ᱪᱤᱠᱟᱹᱭᱮᱱᱟ? ᱟᱹᱰᱤ ᱢᱟᱭᱟ ᱡᱟᱞᱟ ᱨᱮᱭᱟᱜ ᱠᱟᱛᱷᱟ ᱥᱟᱹᱨᱤᱜᱮ᱾ ᱟᱫᱚ ᱩᱱᱤ ᱨᱮᱜᱮ ᱠᱤᱱ ᱟᱵᱚᱜᱼᱟ, ᱜᱚᱢᱯᱮᱲ ᱢᱟᱦᱟᱫᱮᱵᱟᱜ ᱵᱚᱦᱚᱜ ᱨᱮᱜᱮ ᱠᱤᱱ ᱟᱵᱚᱜᱼᱟ᱾ ᱟᱵ ᱟᱵ ᱛᱮ, ᱟᱵ ᱟᱵ ᱛᱮ ᱥᱟᱹᱨᱤᱜᱮ ᱮᱸᱰᱮ ᱜᱮᱠᱤᱱ ᱟᱵᱚᱜ ᱠᱷᱟᱡ ᱮᱸᱰᱮ ᱜᱮᱠᱤᱱ ᱴᱟᱺᱰᱤ ᱨᱟᱪᱟᱭᱟ᱾ ᱚᱠᱟ ᱛᱮᱠᱤᱱ ᱪᱟᱞᱟᱜᱼᱟ? ᱚᱱᱟ ᱴᱟᱺᱰᱤ ᱨᱟᱪᱟᱛᱮ ᱜᱚᱢᱯᱮᱲ ᱢᱟᱦᱟᱫᱮᱵ ᱟᱹᱲᱤᱥᱚᱜ ᱦᱤᱨᱠᱷᱟᱹ ᱞᱟᱜᱟᱣ ᱟᱫᱮᱭᱟ᱾ ᱢᱮᱛᱟᱭ ᱠᱟᱱᱟ, ᱴᱷᱟᱹᱠᱩᱨ ᱡᱤ, ᱤᱧ ᱫᱚ ᱱᱩᱠᱤᱱ ᱪᱮᱬᱮ ᱫᱚ ᱴᱟᱺᱰᱤ ᱨᱟᱪᱟᱛᱮ ᱯᱚᱸᱰ ᱩᱛᱟᱹᱨ ᱠᱤᱫᱤᱧᱟᱠᱤᱱ, ᱟᱹᱲᱤᱥ ᱜᱤᱧ ᱟᱹᱭᱠᱟᱹᱣ ᱫᱟ, ᱦᱤᱨᱠᱷᱟᱹ ᱜᱤᱧ ᱟᱹᱭᱠᱟᱹᱣ ᱫᱟ᱾ ᱩᱱ ᱡᱚᱠᱷᱮᱡ ᱴᱷᱟᱹᱠᱩᱨ ᱡᱤ ᱢᱮᱱ ᱨᱩᱣᱟᱹᱲ ᱠᱮᱫᱟ, ᱵᱟᱝ, ᱵᱟᱝ, ᱜᱚᱢᱯᱮᱲ ᱢᱟᱦᱟᱫᱮᱵ, ᱟᱞᱚᱢ ᱟᱹᱲᱤᱥᱚᱜᱼᱟ᱾ ᱢᱤᱫ ᱫᱤᱱ ᱢᱟᱱᱣᱟ ᱠᱚ ᱥᱮᱱ ᱞᱮᱱᱠᱷᱟᱡ ᱟᱢ ᱱᱚᱝᱠᱟ ᱜᱮ ᱫᱟᱜ ᱛᱚᱣᱟ ᱫᱩᱞ ᱛᱮ ᱯᱚᱸᱰ ᱩᱛᱟᱹᱨ ᱢᱮᱭᱟ ᱠᱚ᱾ ᱱᱚᱣᱟ ᱫᱚ ᱮᱱᱟᱱ ᱨᱮ ᱢᱟᱱᱣᱟ ᱞᱟᱹᱜᱤᱫ ᱴᱷᱟᱹᱠᱩᱨ ᱡᱤ ᱜᱮ ᱜᱚᱜ ᱨᱟᱲ ᱟᱠᱟᱣᱟᱫ ᱵᱚᱱᱟ᱾ ᱚᱱᱟᱛᱮ ᱟᱵᱚ ᱱᱤᱛᱚᱜ ᱢᱟᱦᱟᱫᱮᱵ ᱨᱮ ᱛᱚᱣᱟ ᱫᱩᱞ ᱞᱟᱜᱟᱣ ᱟᱵᱚᱱ ᱠᱟᱱᱟ᱾ ᱟᱵᱚ ᱛᱮ ᱥᱤᱨᱡᱟᱹᱣᱟᱜ ᱵᱟᱝ ᱠᱟᱱᱟ, ᱟᱵᱚ ᱛᱮ ᱵᱮᱱᱟᱣᱟᱜ ᱵᱟᱝ ᱠᱟᱱᱟ᱾ ᱢᱟᱦᱟᱫᱮᱵ ᱨᱮ ᱛᱚᱣᱟ ᱫᱩᱞ ᱫᱚ ᱱᱚᱜᱼᱚ ᱱᱚᱰᱮ ᱠᱷᱚᱱ ᱥᱤᱨᱡᱟᱹᱣ ᱟᱠᱟᱱᱟ᱾ ᱮᱱᱛᱮᱫ ᱩᱱᱤ ᱦᱟᱸᱥ ᱦᱟᱹᱥᱤᱞ ᱪᱮᱬᱮᱭᱟᱜ ᱴᱟᱺᱰᱤ ᱨᱟᱪᱟᱭ ᱥᱟᱦᱟᱣ ᱞᱮᱫ, ᱚᱱᱟ ᱠᱷᱟᱹᱛᱤᱨ ᱮ ᱢᱮᱛᱟᱣᱟᱫᱮ ᱛᱟᱦᱮᱸᱜᱼᱟ, ᱢᱟᱱᱣᱟ ᱠᱚ ᱦᱩᱭ ᱞᱮᱱ ᱠᱷᱟᱡ ᱢᱤᱫ ᱫᱤᱱ ᱟᱢ ᱫᱟᱜ ᱛᱚᱣᱟ ᱫᱩᱞ ᱛᱮᱠᱚ ᱯᱩᱸᱰ ᱩᱛᱟᱹᱨ ᱢᱮᱭᱟ᱾ ᱟᱨ ᱛᱤᱦᱤᱧ ᱫᱷᱟᱹᱨᱤᱡ ᱢᱟ ᱱᱚᱣᱟ ᱠᱟᱛᱷᱟ ᱧᱮᱞ ᱟᱵᱚᱱ, ᱠᱟᱹᱢᱤᱭᱮᱫᱟ ᱥᱮ ᱵᱟᱵᱚᱱ ᱠᱟᱹᱢᱤᱭᱮᱫᱟ? ᱛᱚᱵᱮ ᱵᱟᱵᱟ, ᱮᱸᱰᱮᱠᱷᱟᱱ ᱥᱟᱹᱨᱤᱜᱮ ᱚᱱᱟ ᱩᱱᱠᱤᱱ ᱪᱮᱬᱮ ᱚᱸᱰᱮ ᱟᱵᱚᱜ ᱟᱵᱚᱜ ᱛᱮ, ᱟᱵᱚᱜ ᱟᱵᱚᱜ ᱛᱮ ᱤᱱᱟᱹ ᱛᱮᱜᱮ ᱦᱟᱱᱛᱮ ᱥᱤᱨᱟᱹᱢ ᱫᱟᱺᱫᱷᱤ ᱦᱚᱸ ᱞᱟᱹᱴᱩ ᱧᱚᱜ ᱮᱱᱟ᱾ ᱞᱟᱹᱴᱩ ᱧᱚᱜ ᱮᱱ ᱠᱷᱟᱡ ᱚᱱᱟ ᱨᱮᱠᱤᱱ ᱟᱵ ᱟᱹᱭᱠᱟᱹᱣ ᱵᱟᱲᱟᱜ ᱠᱟᱱᱟ᱾ ᱟᱨ ᱠᱟᱨᱟᱢ ᱫᱟᱨᱮ ᱨᱮᱦᱚᱸ ᱠᱤᱱ ᱞᱮᱵᱮᱫ ᱞᱮᱜᱟ ᱟᱹᱭᱠᱟᱹᱜᱼᱟ, ᱚᱱᱟ ᱨᱮᱦᱚᱸ ᱛᱷᱚᱲᱟ ᱠᱤᱱ ᱴᱟᱨᱦᱟᱣ ᱧᱚᱜᱚᱜ ᱠᱟᱱᱟ᱾ ᱤᱱᱠᱟ ᱤᱱᱠᱟᱛᱮ ᱛᱟᱭᱚᱢ ᱛᱮᱫᱚ ᱚᱱᱟ ᱥᱤᱨᱟᱹᱢ ᱫᱟᱸᱫᱤ ᱥᱮᱫ ᱜᱮᱠᱤᱱ ᱩᱪᱟᱹᱲ ᱮᱱᱟ᱾ ᱥᱤᱨᱟᱹᱢ ᱫᱟᱸᱫᱤ ᱥᱮᱫ ᱠᱤᱱ ᱩᱪᱟᱹᱲ ᱮᱱ ᱠᱷᱟᱡ ᱚᱸᱰᱮ ᱜᱮᱠᱤᱱ ᱛᱟᱦᱮᱱᱟ᱾ ᱠᱟᱨᱟᱢ ᱫᱟᱨᱮ ᱨᱮᱠᱤᱱ ᱫᱮᱡ ᱧᱚᱜᱚᱜᱼᱟ, ᱥᱤᱨᱟᱹᱢ ᱫᱟᱸᱫᱤ ᱨᱮᱠᱤᱱ ᱛᱟᱦᱮᱱᱟ᱾ ᱚᱱᱠᱟᱛᱮ ᱚᱱᱠᱟᱛᱮ ᱛᱟᱦᱮᱸᱭᱮᱱᱟ ᱠᱤᱱ᱾ ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ ᱟᱹᱰᱤ ᱩᱱᱠᱤᱱᱟᱜ ᱚᱠᱛᱮ ᱞᱟᱹᱯᱤᱛ ᱨᱮ, ᱚᱠᱛᱮ ᱞᱟᱹᱯᱤᱛ ᱨᱮ ᱥᱟᱹᱨᱤᱜᱮ ᱩᱱᱠᱤᱱ ᱪᱮᱬᱮ ᱟᱹᱰᱤ ᱦᱟᱦᱟᱲᱟ ᱨᱮᱭᱟᱜ ᱠᱟᱛᱷᱟ᱾ ᱵᱟᱨᱭᱟ ᱠᱤᱱ ᱵᱤᱞᱤ ᱠᱮᱫᱟ ᱵᱟᱵᱟ, ᱮᱠᱟᱞᱛᱮ ᱴᱟᱢᱟᱠ ᱞᱮᱠᱟ᱾ ᱵᱟᱨᱭᱟ ᱠᱤᱱ ᱵᱤᱞᱤ ᱠᱮᱫᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱛᱚᱵᱮ ᱞᱤᱴᱟᱹ ᱢᱩᱱ ᱚᱱᱟ ᱵᱤᱞᱤᱭ ᱧᱮᱞ ᱠᱮᱫᱟ ᱟᱨ ᱫᱮᱵ ᱢᱩᱱᱮ ᱞᱟᱹᱭᱟᱫ ᱠᱚᱣᱟ᱾ ᱞᱟᱹᱭᱟᱫ ᱠᱚᱣᱟᱭ, ᱦᱮᱡ ᱮᱱᱟ ᱠᱚ ᱟᱨ ᱫᱮᱵ ᱢᱩᱱ ᱦᱚᱸᱠᱚ ᱧᱮᱞ ᱠᱮᱫ ᱠᱷᱟᱡ ᱟᱹᱰᱤ ᱟᱸᱴ ᱠᱚ ᱠᱩᱥᱤᱭᱮᱱᱟ, ᱟᱹᱰᱤ ᱟᱸᱴ ᱠᱚ ᱦᱟᱦᱟᱲᱟᱭᱮᱱᱟ᱾ ᱟᱨ ᱡᱚᱛᱚ ᱫᱮᱵ ᱢᱩᱱ ᱛᱮ ᱚᱱᱟ ᱵᱤᱞᱤ ᱠᱚ ᱟᱥᱤᱨᱵᱟᱫᱽ ᱟᱫᱟ᱾ ᱟᱨ ᱠᱚ ᱢᱮᱛᱟᱣᱟᱜ ᱠᱟᱱᱟ, ᱢᱟ ᱱᱚᱣᱟ ᱦᱟᱸᱥ ᱦᱟᱸᱥᱤᱞ ᱪᱮᱬᱮ ᱵᱤᱞᱤ ᱠᱷᱚᱡ ᱢᱟᱱᱣᱟ ᱵᱟᱲᱮ ᱠᱤᱱ ᱜᱟᱲᱦᱟᱣ ᱠᱚᱜ ᱢᱟ ᱟᱨ ᱢᱟᱱᱣᱟ ᱵᱟᱲᱮ ᱠᱤᱱ ᱵᱮᱱᱟᱣ ᱠᱚᱜ ᱢᱟ ᱱᱚᱣᱟ ᱵᱤᱞᱤ ᱵᱷᱤᱛᱨᱤ ᱨᱮ᱾ ᱟᱨ ᱤᱱᱠᱟ ᱟᱥᱤᱨᱵᱟᱫᱽ ᱵᱟᱲᱟ ᱠᱟᱛᱮ ᱠᱚ ᱪᱟᱞᱟᱣ ᱮᱱᱟ ᱫᱮᱵ ᱢᱩᱱ᱾ ᱚᱱᱟ ᱵᱤᱞᱤ ᱫᱚ ᱞᱤᱴᱟᱹ ᱢᱩᱱ ᱜᱮ ᱡᱚᱜᱟᱣᱟᱭ, ᱡᱤᱜᱟᱹᱥᱟᱭ᱾ ᱛᱚᱵᱮ ᱵᱟᱵᱟ, ᱛᱟᱦᱮᱱ ᱛᱟᱦᱮᱱ ᱛᱮ, ᱛᱟᱦᱮᱱ ᱛᱟᱦᱮᱱ ᱛᱮ ᱥᱟᱹᱨᱤᱜᱮ ᱚᱱᱟ ᱵᱤᱞᱤ ᱟᱹᱰᱤ ᱦᱟᱦᱟᱲᱟ ᱨᱮᱭᱟᱜ ᱠᱟᱛᱷᱟ, ᱵᱤᱞᱤ ᱵᱷᱤᱛᱨᱤ ᱨᱮ ᱥᱟᱰᱮ ᱠᱟᱱᱟ᱾ ᱵᱤᱞᱤ ᱵᱷᱤᱛᱨᱤ ᱨᱮ ᱥᱟᱰᱮ ᱠᱟᱱᱟ᱾ ᱪᱮᱫ ᱞᱮᱠᱟ ᱥᱟᱰᱮ ᱠᱟᱱᱟ? ᱟᱫᱚ ᱵᱤᱞᱤ ᱵᱷᱤᱛᱨᱤ ᱨᱮ ᱱᱚᱜᱼᱚ ᱱᱚᱝᱠᱟ ᱥᱟᱰᱮ ᱠᱟᱱᱟ᱾ ᱚᱱᱟ ᱥᱟᱰᱮ ᱟᱸᱡᱚᱢ ᱛᱮ ᱵᱟᱹᱠᱤᱱ ᱚᱵᱚᱨ ᱫᱟ, ᱵᱚᱛᱚᱨᱚᱜ ᱠᱟᱱᱟ ᱠᱤᱱ ᱦᱟᱸᱥ ᱦᱟᱸᱥᱤᱞ ᱪᱮᱬᱮ᱾ ᱮᱱᱛᱮ ᱵᱤᱞᱤ ᱵᱷᱤᱛᱨᱤ ᱨᱮ ᱥᱟᱰᱮ ᱠᱟᱱ, ᱚᱱᱟ ᱞᱮᱠᱟᱛᱮ ᱵᱟᱹᱠᱤᱱ ᱚᱵᱚᱨ ᱫᱟ᱾ ᱟᱫᱚ ᱪᱮᱫ ᱞᱮᱠᱟ ᱥᱟᱰᱮ ᱠᱟᱱᱟ? ᱱᱚᱜᱼᱚ ᱱᱚᱝᱠᱟ ᱥᱟᱰᱮ ᱠᱟᱱᱟ᱾ ᱪᱤᱲᱤᱭᱟ, ᱪᱤᱲᱤᱭᱟ, ᱟᱵᱚ ᱞᱟᱭᱮ ᱛᱮ ᱵᱟᱭ ᱦᱮ, ᱵᱩᱨᱩ ᱵᱷᱤᱛᱨᱤ ᱨᱮ ᱥᱟᱰᱮ ᱠᱟᱱᱛᱮ ᱦᱟᱸᱥ ᱦᱟᱸᱥᱤᱞ ᱪᱮᱬᱮ ᱵᱟᱹᱠᱤᱱ ᱚᱵᱚᱨ ᱠᱟᱱᱟ, ᱵᱟᱹᱠᱤᱱ ᱚᱵᱚᱨ ᱠᱟᱱᱟ᱾ ᱛᱷᱚᱲᱟ ᱵᱟᱭ ᱴᱟᱸᱰᱟ ᱞᱮᱫᱟ᱾ ᱟᱫᱚ ᱚᱱᱮ ᱥᱟᱹᱨᱤᱜᱮ ᱫᱤᱱ ᱦᱩᱭᱩᱜ ᱛᱮ, ᱫᱤᱱ ᱦᱩᱭᱩᱜ ᱛᱮ ᱟᱹᱰᱤ ᱦᱟᱦᱟᱲᱟ ᱨᱮᱭᱟᱜ ᱠᱟᱛᱷᱟ᱾ ᱮᱠᱟᱞ ᱫᱮᱵ ᱢᱩᱱ ᱪᱮᱫ ᱞᱮᱠᱟ ᱠᱚ ᱟᱥᱤᱨᱵᱟᱫᱽ ᱞᱮᱫ ᱛᱟᱦᱮᱸᱜᱼᱟ, ᱟᱥᱤᱨᱵᱟᱫᱽ ᱞᱮᱫ ᱛᱟᱦᱮᱸᱜᱼᱟ, ᱚᱱᱠᱟ ᱜᱮ ᱮᱠᱟᱞᱛᱮ ᱦᱟᱸᱥ ᱦᱟᱸᱥᱤᱞ ᱪᱮᱬᱮ ᱵᱤᱞᱤ ᱠᱷᱚᱡ ᱢᱟᱱᱣᱟ ᱠᱤᱱ ᱪᱟᱹᱴᱤᱡ ᱮᱱᱟ, ᱢᱟᱱᱣᱟ ᱠᱤᱱ ᱯᱟᱭᱫᱟ ᱱᱟᱹᱲᱤ ᱟᱠᱟᱱ ᱚᱱᱟ ᱵᱤᱞᱤ ᱨᱮ᱾ ᱪᱮᱬᱮ ᱵᱤᱞᱤ ᱠᱷᱚᱡ ᱢᱟᱱᱣᱟ ᱠᱤᱱ ᱯᱟᱭᱫᱟᱭᱮᱱᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱫᱮᱵ ᱢᱩᱱ ᱠᱚ ᱦᱟᱦᱟᱲᱟᱭᱮᱱᱟ ᱟᱨ ᱠᱚ ᱢᱮᱱ ᱠᱮᱫᱟ, "ᱟᱵᱚᱣᱟᱜ ᱟᱥᱤᱨᱵᱟᱫᱽ ᱫᱚ ᱛᱟᱦᱮᱸᱭᱮᱱ ᱜᱮᱭᱟ ᱟᱨ ᱱᱚᱣᱟ ᱫᱚ ᱡᱩᱜᱽ ᱡᱩᱜᱽ ᱛᱟᱦᱮᱱ ᱛᱟᱵᱚᱱᱟ᱾" ᱟᱫᱚ ᱵᱟᱵᱟ, ᱛᱟᱭᱚᱢ ᱛᱮᱢᱟ ᱦᱟᱸᱥ ᱦᱟᱸᱥᱤᱞ ᱪᱮᱬᱮ ᱟᱹᱰᱤ ᱛᱮᱫ ᱠᱤᱱ ᱵᱷᱟᱵᱽᱱᱟᱭᱮᱱᱟ᱾ ᱢᱮᱱ ᱫᱟᱠᱤᱱ, "ᱟᱹᱞᱤᱧ ᱫᱚ ᱪᱮᱬᱮ ᱠᱟᱱᱟᱞᱤᱧ ᱮᱱᱛᱮ, ᱟᱨ ᱦᱟᱸᱥ ᱦᱟᱸᱥᱤᱞ ᱪᱮᱬᱮ ᱟᱨ ᱱᱩᱠᱤᱱ ᱢᱟᱱᱣᱟ ᱪᱤᱠᱟᱛᱮ ᱵᱚᱞᱮ ᱞᱤᱧ ᱫᱚᱦᱚ ᱠᱤᱱᱟᱹ, ᱚᱠᱟ ᱨᱮᱞᱤᱧ ᱫᱚᱦᱚ ᱠᱤᱱᱟᱹ ᱟᱨ ᱪᱤᱠᱟ ᱛᱮᱞᱤᱧ ᱦᱟᱨᱟ ᱠᱤᱱᱟᱹ?" ᱢᱮᱱᱠᱷᱟᱱ ᱱᱩᱠᱤᱱ ᱢᱟᱱᱣᱟ ᱦᱚᱯᱚᱱ, ᱱᱚᱣᱟ ᱠᱟᱛᱷᱟ ᱫᱚ ᱫᱮᱞᱟᱝ ᱴᱷᱟᱹᱠᱩᱨ ᱡᱤ ᱜᱮᱞᱟᱝ ᱠᱩᱞᱤᱭᱮᱭᱟ ᱡᱮ ᱱᱩᱠᱤᱱ ᱱᱤᱛᱚᱜ ᱢᱟᱱᱣᱟ ᱠᱤᱱ ᱦᱩᱭᱮᱱ, ᱚᱠᱟ ᱨᱮᱞᱤᱧ ᱫᱚᱦᱚ ᱠᱤᱱᱟᱹ ᱟᱨ ᱪᱤᱠᱟ ᱛᱮᱞᱤᱧ ᱦᱟᱨᱟ ᱠᱤᱱᱟᱹ? ᱟᱫᱚ ᱱᱚᱣᱟ ᱫᱚ ᱦᱟᱸᱥ ᱦᱟᱸᱥᱤᱞ ᱪᱮᱬᱮᱭᱟᱜ ᱨᱟᱜ ᱦᱚᱢᱚᱨ ᱠᱟᱛᱷᱟ ᱛᱟᱦᱮᱸ ᱠᱟᱱᱟ᱾ ᱠᱷᱟᱭᱟ ᱡᱟᱱᱟᱢ ᱛᱟᱞᱟ ᱨᱮ, ᱠᱷᱟᱭᱟ ᱥᱤᱨᱟᱢ ᱜᱟᱹᱫᱤ ᱨᱮ, ᱠᱷᱟᱭᱟ ᱱᱩᱠᱤᱱ ᱢᱟᱱᱣᱟ, ᱠᱷᱟᱭᱟ ᱫᱩᱥᱟᱹᱲᱟ ᱠᱟᱹᱢᱤ, ᱠᱷᱟᱭᱟ ᱢᱟᱨᱟᱝ ᱴᱷᱟᱹᱠᱩᱨ ᱡᱤ, ᱠᱷᱟᱭᱟ ᱫᱩᱣᱟᱨᱮ ᱞᱤᱧ ᱫᱚᱦᱚ ᱠᱤᱱᱟ᱾ ᱠᱷᱟᱭᱟ ᱡᱟᱱᱟᱢ ᱛᱟᱞᱟ ᱨᱮ, ᱠᱷᱟᱭᱟ ᱥᱤᱨᱟᱢ ᱜᱟᱹᱫᱤ ᱨᱮ, ᱠᱷᱟᱭᱟ ᱱᱩᱠᱤᱱ ᱢᱟᱱᱣᱟ, ᱠᱷᱟᱭᱟ ᱫᱩᱥᱟᱹᱲᱟ ᱠᱟᱹᱢᱤ, ᱠᱷᱟᱭᱟ ᱢᱟᱨᱟᱝ ᱴᱷᱟᱹᱠᱩᱨ ᱡᱤ, ᱠᱷᱟᱭᱟ ᱫᱩᱣᱟᱨᱮ ᱞᱤᱧ ᱦᱟᱸᱥᱼᱦᱟᱸᱥᱤᱞ ᱪᱮᱬᱮᱭᱟᱜ ᱨᱟᱜ ᱦᱚᱢᱚᱨ ᱠᱟᱛᱷᱟ ᱛᱟᱦᱮᱸ ᱞᱮᱱᱟ᱾ ᱟᱫᱚ ᱱᱚᱣᱟ ᱠᱟᱛᱷᱟ ᱠᱤᱱ ᱨᱟᱜ ᱦᱚᱢᱚᱨ ᱟᱫᱮ ᱠᱷᱟᱡ ᱥᱟᱹᱨᱤᱜᱮ ᱢᱟᱨᱟᱝ ᱴᱷᱟᱹᱠᱩᱨ ᱡᱤ ᱵᱟᱹᱯᱩ ᱴᱷᱟᱹᱠᱩᱨ ᱟᱹᱰᱤ ᱟᱸᱴᱮ ᱦᱩᱫᱤᱥ ᱠᱮᱫᱟ ᱟᱨ ᱵᱷᱟᱵᱽᱱᱟ ᱯᱟᱲᱟᱣ ᱟᱫᱮᱭᱟ᱾ ᱥᱟᱹᱨᱤᱜᱮ ᱢᱟᱱᱣᱟ ᱠᱟᱱᱟ ᱠᱤᱱ ᱟᱨ ᱱᱩᱱ ᱢᱟᱨᱟᱝ ᱟᱛᱟᱱᱛᱟᱨ ᱫᱟᱜ ᱟᱨ ᱱᱩᱠᱤᱱ ᱢᱟ ᱪᱮᱬᱮ ᱠᱟᱱᱟ ᱠᱤᱱ, ᱵᱟᱝ ᱠᱤᱱ ᱫᱚᱦᱚ ᱫᱟᱲᱮᱭᱟᱠᱤᱱᱟ ᱟᱨ ᱵᱟᱝ ᱠᱤᱱ ᱦᱟᱨᱟ ᱫᱟᱲᱮᱭᱟᱠᱤᱱᱟ᱾ ᱱᱩᱠᱤᱱ ᱞᱟᱹᱜᱤᱫ ᱵᱮᱵᱚᱥᱛᱷᱟ ᱦᱩᱭᱩᱜᱼᱟ᱾ ᱟᱨ ᱪᱮᱫ ᱞᱤᱧ ᱡᱚᱢ ᱦᱚᱪᱚ ᱠᱤᱱᱟᱹ, ᱪᱮᱫ ᱞᱤᱧ ᱧᱩ ᱦᱚᱪᱚ ᱠᱤᱱᱟᱹ? ᱟᱫᱚ ᱱᱚᱣᱟ ᱠᱟᱛᱷᱟ ᱦᱚᱸ ᱴᱷᱟᱹᱠᱩᱨ ᱡᱤ ᱴᱷᱮᱡ ᱠᱤᱱ ᱟᱭᱱᱤ ᱵᱟᱹᱭᱱᱤ ᱠᱟᱹᱯᱤᱞ ᱜᱟᱹᱭ ᱟᱹᱣᱨᱤ ᱯᱷᱮᱰᱮ ᱨᱮ ᱢᱮᱛᱟᱫ ᱠᱤᱱᱟᱹᱭ, ᱱᱚᱣᱟ ᱯᱚᱨᱟᱭᱱᱤ ᱵᱟᱦᱟ ᱪᱮᱯᱮᱡ ᱵᱮᱱ ᱟᱨ ᱪᱮᱛᱟᱱ ᱠᱷᱚᱱ ᱱᱩᱠᱤᱱ ᱢᱟᱱᱣᱟ ᱦᱚᱯᱚᱱ ᱫᱚ ᱪᱚᱴ ᱠᱷᱚᱱ ᱩᱞᱟᱹᱣ ᱟᱹᱠᱤᱱ ᱵᱮᱱ᱾ ᱟᱫᱚ ᱚᱱᱠᱟ ᱜᱮ ᱯᱚᱨᱟᱭᱱᱤ ᱵᱟᱦᱟ ᱠᱤᱱ ᱪᱮᱯᱮᱡᱟ ᱟᱨ ᱪᱚᱴ ᱠᱷᱚᱱ ᱩᱱᱠᱤᱱ ᱢᱟᱱᱣᱟ ᱦᱚᱯᱚᱱᱟᱜ ᱢᱚᱪᱟ ᱨᱮᱠᱤᱱ ᱩᱞᱟᱹᱭᱟ᱾ ᱚᱱᱠᱟ ᱚᱱᱠᱟᱛᱮ, ᱚᱱᱠᱟ ᱚᱱᱠᱟ ᱛᱮᱠᱤᱱ ᱞᱟᱹᱴᱩ ᱤᱫᱤᱜ ᱠᱟᱱ ᱠᱷᱟᱡ ᱵᱷᱟᱞᱟ ᱨᱟᱥᱟ ᱛᱮᱦᱚᱸ ᱠᱤᱱ ᱵᱤᱜ ᱠᱟᱱᱟ, ᱵᱟᱠᱤᱱ ᱵᱤᱜ ᱠᱟᱱ᱾ ᱛᱚᱵᱮ ᱚᱱᱮ ᱩᱱ ᱡᱚᱠᱷᱮᱱ ᱜᱮ ᱩᱱᱤ ᱟᱹᱭᱱᱤ ᱵᱟᱹᱭᱱᱤ ᱠᱟᱹᱯᱤᱞ ᱜᱟᱹᱭ ᱫᱚᱭ ᱟᱬᱜᱚᱱ ᱠᱮᱫᱮᱭᱟ᱾ ᱟᱫᱚ ᱚᱱᱮ ᱠᱤᱱ, ᱩᱱᱤ ᱜᱟᱹᱭ ᱫᱚ ᱠᱟᱹᱯᱤᱞ ᱜᱟᱹᱭ ᱠᱤᱱ ᱦᱚᱫᱮ ᱠᱟᱱᱟ ᱠᱤᱱ, ᱫᱩᱦᱟᱹᱣ ᱤᱫᱤ ᱠᱟᱱᱟ ᱠᱤᱱ᱾ ᱟᱫᱚ ᱚᱱᱮ ᱩᱱᱤ ᱟᱭᱱᱤ ᱵᱟᱭᱱᱤ ᱠᱟᱯᱤᱞ ᱜᱟᱹᱭ ᱦᱚᱫᱮᱭᱟᱠᱤᱱ, ᱫᱩᱦᱟᱹᱣᱮᱭᱟᱠᱤᱱ, ᱟᱨ ᱩᱱᱠᱤᱱ ᱢᱟᱱᱣᱟ ᱦᱚᱯᱚᱱ ᱢᱚᱪᱟ ᱨᱮᱠᱤᱱ ᱫᱩᱞ ᱟᱹᱠᱤᱱᱟ, ᱪᱮᱯᱮᱡ ᱟᱹᱠᱤᱱᱟ᱾ ᱚᱱᱠᱟ ᱚᱱᱠᱟᱛᱮ, ᱚᱱᱠᱟ ᱚᱱᱠᱟ ᱛᱮᱠᱤᱱ ᱦᱟᱨᱟ ᱠᱮᱫ ᱠᱤᱱᱟᱹ᱾ ᱟᱫᱚ ᱱᱚᱰᱮ ᱧᱮᱞ ᱛᱟᱵᱚᱱ ᱯᱮ ᱟᱨ ᱦᱩᱫᱤᱥ ᱛᱟᱵᱚᱱ ᱯᱮ ᱢᱟᱱᱣᱟ ᱠᱚ, ᱟᱨ ᱜᱩᱱᱟᱹᱱ ᱛᱟᱵᱚᱱ ᱯᱮ᱾ ᱠᱟᱨᱟᱢ ᱵᱤᱱᱛᱤ ᱫᱚ ᱵᱤᱱᱛᱤ ᱠᱟᱱ ᱜᱮᱭᱟ, ᱢᱮᱱᱠᱷᱟᱱ ᱥᱤᱠᱷᱟᱹᱣᱱᱟ ᱠᱟᱛᱷᱟ ᱠᱟᱱᱟ᱾ ᱠᱟᱨᱟᱢ ᱵᱤᱱᱛᱤ ᱨᱮᱫᱚ ᱪᱮᱫ ᱢᱮᱱᱟᱜᱼᱟ? ᱥᱤᱠᱷᱟᱹᱣᱱᱟ ᱠᱟᱛᱷᱟ ᱢᱮᱱᱟᱜᱼᱟ, ᱩᱨᱩᱢ ᱢᱮᱱᱟᱜᱼᱟ, ᱢᱮᱫ ᱯᱤᱯᱱᱤ ᱡᱷᱟᱹᱯᱱᱤ ᱟᱠᱟᱱ, ᱱᱚᱣᱟ ᱜᱮ ᱜᱩᱨᱩ ᱵᱟᱵᱟ ᱫᱚᱠᱚ ᱦᱚᱴᱚᱨ ᱥᱟᱯᱷᱟᱭᱟ᱾ ᱟᱫᱚ ᱧᱮᱞᱟᱵᱚᱱ, ᱡᱚᱛᱚ ᱠᱷᱚᱡ ᱞᱟᱦᱟᱨᱮ ᱨᱟᱥᱟ ᱪᱮᱯᱮᱡ ᱛᱮ ᱵᱟᱹᱠᱤᱱ ᱵᱤᱜ ᱠᱟᱱ, ᱩᱱ ᱥᱚᱢᱚᱭ ᱨᱮ ᱟᱹᱭᱱᱤ ᱵᱟᱹᱭᱱᱤ ᱠᱟᱹᱯᱤᱞ ᱜᱟᱹᱭ ᱦᱚᱛᱮᱛᱮ ᱱᱩᱠᱤᱱ ᱢᱟᱱᱣᱟ ᱠᱤᱱ ᱡᱚᱱᱚᱢ ᱦᱟᱨᱟᱣ ᱟᱠᱟᱱᱟ ᱟᱨ ᱠᱤᱱ ᱟᱹᱥᱩᱞ ᱦᱟᱨᱟᱣ ᱟᱠᱟᱱᱟ᱾ ᱟᱫᱚ ᱱᱚᱰᱮ ᱜᱮ ᱡᱮ ᱥᱟᱹᱨᱤᱜᱮ ᱡᱮ ᱜᱟᱹᱭ ᱦᱚᱸ ᱟᱵᱚᱨᱮᱱ ᱜᱚᱜᱚᱭ ᱦᱩᱭᱩᱜ ᱠᱟᱱᱟ ᱢᱤᱫ ᱜᱷᱟᱹᱲᱤ ᱞᱟᱹᱜᱤᱫ ᱥᱮ ᱵᱟᱝ? ᱟᱫᱚ ᱚᱱᱠᱟ ᱚᱱᱠᱟᱛᱮ ᱥᱟᱹᱨᱤᱜᱮ ᱱᱩᱠᱤᱱ ᱛᱟᱦᱮᱱ ᱞᱟᱹᱜᱤᱫ ᱡᱟᱭᱜᱟ ᱵᱟᱝ, ᱡᱚᱢ ᱞᱟᱹᱜᱤᱫ ᱚᱱ ᱟᱱᱟᱡ ᱵᱟᱝ, ᱩᱱᱠᱤᱱ ᱟᱹᱭᱱᱤ ᱵᱟᱹᱭᱱᱤ ᱠᱟᱹᱯᱤᱞ ᱜᱟᱹᱭ ᱠᱤᱱ ᱦᱚᱫᱮᱭᱟ, ᱫᱩᱦᱟᱹᱣᱭᱟ, ᱤᱱᱟᱹ ᱛᱮᱠᱤᱱ ᱫᱚᱦᱚ ᱠᱮᱫᱮ᱾ ᱛᱚᱵᱮ ᱴᱷᱟᱹᱠᱩᱨ ᱡᱤ ᱫᱚ ᱪᱮᱫ ᱮ ᱦᱩᱫᱤᱥ ᱠᱮᱫᱟ? ᱢᱮᱱ ᱠᱮᱫᱟᱭ, ᱡᱚᱛᱚ ᱠᱷᱚᱡ ᱞᱟᱦᱟᱨᱮ ᱥᱟᱹᱨᱩ ᱵᱟᱹᱨᱩ ᱫᱮᱵ ᱮ ᱠᱷᱚᱡᱽ ᱠᱮᱫᱮᱭᱟ᱾ ᱟᱫᱚ ᱥᱟᱹᱨᱩ ᱵᱟᱹᱨᱩ ᱫᱮᱵ ᱫᱚᱭ ᱚᱠᱚᱭ ᱠᱟᱱᱟ? ᱧᱮᱞᱮ ᱛᱟᱵᱚᱱ ᱯᱮ᱾ ᱥᱟᱹᱨᱩ ᱵᱟᱹᱨᱩ ᱫᱮᱵ ᱫᱚᱭ ᱱᱩᱭ ᱠᱟᱱ ᱛᱟᱭᱟ, ᱴᱷᱟᱹᱠᱩᱨ ᱡᱤ ᱨᱮᱱ ᱫᱚ ᱞᱟᱦᱟ ᱞᱟᱦᱟᱭ ᱫᱟᱜᱟ, ᱯᱩᱠᱷᱨᱤ ᱨᱮ ᱜᱟᱹᱰᱭᱟᱹ ᱨᱮ ᱫᱟᱜ ᱦᱩᱭᱩᱜᱼᱟ᱾ ᱟᱫᱚ ᱚᱱᱟ ᱜᱟᱹᱰᱭᱟᱹ ᱫᱟᱜ ᱨᱮᱠᱚ ᱩᱰᱩᱠᱚᱜᱼᱟ ᱟᱨ ᱠᱚ ᱜᱟᱞᱢᱟᱨᱟᱣᱟ᱾ ᱩᱱᱠᱩ ᱫᱚ ᱪᱮᱫ ᱞᱮᱠᱟ ᱠᱚ ᱜᱟᱞᱢᱟᱨᱟᱣᱟ? ᱟᱸᱡᱚᱢ ᱯᱮ᱾ ᱟᱨ ᱧᱮᱞᱚᱜ ᱟᱠᱚ ᱢᱩᱴᱷᱟᱹᱱ ᱫᱚ ᱱᱟᱣᱟ ᱡᱟᱶᱟᱭ ᱞᱮᱠᱟ ᱥᱟᱥᱟᱝ ᱜᱮ᱾ ᱤ ᱜᱟᱶ, ᱩ ᱜᱟᱶ, ᱤ ᱜᱟᱶ, ᱩ ᱜᱟᱶ, ᱩᱱᱠᱩᱣᱟᱜ ᱜᱟᱞᱢᱟᱨᱟᱣ ᱫᱚ ᱚᱱᱠᱟ ᱠᱟᱱᱟ᱾ ᱟᱨ ᱥᱚᱢᱚᱭ ᱵᱷᱟᱹᱨᱤ ᱜᱮᱠᱚ ᱛᱟᱦᱮᱱᱟ ᱟᱨ ᱵᱟᱠᱚ ᱛᱟᱦᱮᱱᱟ᱾ ᱛᱤᱦᱤᱧ ᱜᱟᱯᱟ ᱡᱩᱫᱤ ᱵᱚ ᱥᱮᱸᱫᱽᱨᱟ ᱞᱮᱠᱚ ᱠᱷᱟᱡ ᱫᱟᱠᱟ ᱜᱷᱮᱸᱴ ᱠᱟᱛᱮ ᱦᱚᱸ ᱵᱟᱢ ᱧᱟᱢᱮᱭᱟ᱾ ᱟᱨ ᱡᱟᱦᱟᱸ ᱛᱤᱱᱟᱹᱜ ᱠᱩᱧ ᱵᱷᱤᱛᱨᱤᱢ ᱞᱟᱭ ᱨᱮᱦᱚᱸ ᱵᱟᱢ ᱧᱟᱢᱮᱭᱟ᱾ ᱟᱨ ᱱᱩᱱᱟᱹᱜ ᱱᱩᱱᱟᱹᱜ ᱵᱟᱸᱫᱷ ᱯᱩᱠᱷᱨᱤ ᱠᱚ ᱞᱟᱭᱫᱟ, ᱢᱤᱫᱴᱮᱱ ᱦᱚᱸ ᱵᱟᱠᱚ ᱞᱟ ᱧᱟᱢ ᱞᱮᱜᱟᱣ ᱟᱠᱟᱫ ᱠᱚᱣᱟ᱾ ᱟᱫᱚ ᱚᱱᱟ ᱤ ᱜᱟᱶ, ᱩ ᱜᱟᱶ ᱠᱚ ᱪᱟᱞᱟᱣ ᱮᱱ᱾ ᱟᱫᱚ ᱥᱟᱹᱨᱩ ᱵᱟᱹᱨᱩ ᱫᱮᱵ ᱫᱚ ᱚᱠᱚᱭ ᱠᱟᱱᱟᱭ? ᱵᱟᱹᱨᱩᱰᱟᱝ᱾ ᱩᱱᱤ ᱥᱟᱥᱟᱝ ᱜᱮᱵᱚ ᱧᱮᱞᱮ ᱠᱟᱱ, ᱩᱱᱤ ᱠᱟᱱᱟᱭ᱾ ᱩᱱᱤ ᱫᱚ ᱥᱟᱹᱨᱤᱱ ᱫᱮᱵ ᱠᱟᱱᱟᱭ, ᱡᱟᱦᱟᱱ ᱵᱟᱹᱨᱩᱰᱟᱝ ᱫᱚᱭ ᱵᱟᱝ ᱠᱟᱱᱟ᱾ ᱵᱟᱨ ᱫᱤᱱ ᱯᱮ ᱫᱤᱱ ᱜᱮᱵᱚ ᱧᱮᱞ ᱯᱟᱲᱟᱣᱟ, ᱟᱨ ᱚᱠᱟ ᱛᱮᱠᱚ ᱪᱟᱞᱟᱜ ᱠᱟᱱᱟ, ᱚᱠᱟ ᱛᱮ ᱵᱟᱠᱚ ᱪᱟᱞᱟᱜ ᱠᱟᱱᱟ, ᱢᱟᱵᱚᱱ ᱵᱩᱡᱷᱟᱹᱣ ᱫᱟᱲᱮᱭᱟᱜᱼᱟ᱾ ᱚᱱᱮ ᱢᱮᱛᱟᱣ ᱫᱮᱭᱟ ᱥᱟᱹᱨᱩ ᱵᱟᱹᱨᱩ ᱫᱮᱵ, ᱛᱤᱱᱟᱹᱜ ᱡᱤᱣᱤᱭᱟᱱ ᱠᱚ ᱢᱮᱱᱟᱜ ᱠᱚᱣᱟ, ᱫᱩᱥᱮ ᱦᱚᱦᱚᱣᱟᱠᱚ ᱢᱮ, ᱢᱮᱛᱟᱣᱟᱠᱚ ᱢᱮ, ᱴᱷᱟᱹᱠᱩᱨ ᱡᱤ ᱢᱮᱱ ᱟᱠᱟᱫᱟ᱾ ᱟᱫᱚ ᱵᱟᱵᱟ ᱚᱱᱮ ᱥᱟᱹᱨᱤᱜᱮ ᱥᱟᱹᱨᱩ ᱵᱟᱹᱨᱩ ᱫᱮᱵᱮ ᱪᱟᱞᱟᱣ ᱮᱱᱟ ᱴᱷᱟᱹᱠᱩᱨ ᱡᱤᱭᱟᱜ ᱦᱩᱠᱩᱢ ᱞᱮᱠᱟᱛᱮ, ᱟᱨ ᱫᱮᱵ ᱵᱚᱱᱮ ᱦᱚᱦᱚ ᱟᱠᱚ ᱠᱟᱱᱟ᱾ ᱟᱫᱚ ᱡᱚᱛᱚ ᱠᱷᱚᱡ ᱞᱟᱦᱟᱨᱮ ᱥᱚᱞᱮ ᱨᱟᱡᱟᱭ ᱦᱚᱦᱚ ᱞᱟᱦᱟᱣᱟᱭ ᱠᱟᱱᱟ᱾ ᱵᱚᱥᱮ ᱟᱪᱷᱮ, ᱴᱷᱟᱹᱠᱩᱨ ᱡᱤ ᱵᱩᱞᱟᱭᱟ, ᱴᱷᱟᱹᱠᱩᱨ ᱡᱤ ᱯᱩᱡᱟᱹᱭᱟ ᱛᱮ᱾ ᱴᱷᱟᱹᱠᱩᱨ ᱡᱤ ᱯᱩᱡᱟᱹᱭᱟ, ᱴᱷᱟᱹᱠᱩᱨ ᱡᱤ ᱯᱩᱡᱟᱹᱭᱟ᱾ ᱟᱫᱚᱭ ᱢᱮᱱᱫᱟ, ᱥᱟᱹᱨᱩ ᱵᱟᱹᱨᱩ ᱫᱮᱵ, ᱤᱱᱟᱹᱜ ᱢᱟᱨᱟᱝ ᱫᱤᱱ ᱵᱟᱢ ᱥᱮᱸᱫᱽᱨᱟ ᱞᱤᱫᱤᱧ, ᱛᱮᱦᱮᱧᱮᱢ ᱥᱮᱸᱫᱽᱨᱟ ᱤᱫᱤᱧ ᱠᱟᱱ ᱫᱚ᱾ ᱟᱫᱚᱭ ᱢᱮᱛᱟᱭ ᱠᱟᱱᱟ, ᱥᱚᱞᱮ ᱨᱟᱡᱟ ᱫᱮᱵ, ᱧᱮᱞ ᱢᱮ, ᱴᱷᱟᱹᱠᱩᱨ ᱡᱤ ᱜᱮᱭ ᱠᱳᱞ ᱟᱠᱟᱫᱤᱧᱟ ᱫᱚ ᱵᱚᱞᱮ, ᱥᱚᱞᱮ ᱨᱟᱡᱟ ᱦᱚᱦᱚ ᱟᱹᱜᱩᱭᱮᱢ᱾ ᱟᱫᱚ ᱥᱚᱞᱮ ᱨᱟᱡᱟ ᱦᱚᱸ ᱦᱤᱡᱩᱜ ᱠᱟᱱᱟᱭ, ᱦᱤᱡᱩᱜ ᱠᱟᱱᱟᱭ᱾ ᱟᱫᱚ ᱚᱱᱛᱮ ᱴᱷᱟᱹᱠᱩᱨ ᱡᱤ ᱴᱷᱮᱡ ᱥᱩᱨᱩᱜ ᱫᱚ ᱛᱷᱚᱲᱟ ᱡᱤᱣᱤ ᱦᱚᱸ ᱪᱚᱢᱚᱠ ᱧᱚᱜ ᱜᱮ ᱵᱩᱡᱷᱟᱹᱜ ᱠᱟᱱᱟ᱾ ᱛᱷᱟᱱᱟ ᱠᱚᱨᱮᱢ ᱥᱩᱨᱩᱜ ᱠᱷᱟᱡ ᱵᱟᱢ ᱪᱚᱢᱚᱠ ᱧᱚᱜᱚᱜ ᱜᱮᱭᱟ? ᱪᱮᱫ ᱱᱟᱦᱟᱜ ᱫᱟᱨᱚᱜᱟᱭ ᱢᱤᱛᱟᱹᱧᱟ? ᱛᱚ ᱞᱟᱹᱴᱩ ᱥᱟᱦᱮᱵ ᱠᱟᱱᱟ ᱛᱚ᱾ ᱛᱚᱵᱮ ᱵᱟᱵᱟ, ᱟᱫᱚ ᱚᱱᱮ ᱩᱱᱤ ᱦᱚᱸᱭ ᱦᱤᱡᱩᱜ ᱠᱟᱱ, ᱟᱫᱚ ᱚᱱᱮ ᱩᱱᱤ ᱦᱚᱸᱭ ᱨᱚᱲ ᱟᱹᱜᱩᱭᱮᱫᱟ ᱟᱭᱟᱜ ᱡᱤᱣᱤ ᱨᱮᱭᱟᱜ ᱠᱟᱛᱷᱟ᱾ ᱤᱧ ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱱᱟᱱᱟ᱾ ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱦᱟᱨᱤ᱾ ᱢᱚᱦᱟᱫᱮᱵ, ᱟᱞᱚᱢ ᱵᱚᱛᱚᱨᱚᱜᱼᱟ ᱟᱨ ᱟᱞᱚᱢ ᱵᱷᱟᱵᱽᱱᱟᱜᱼᱟ, ᱟᱞᱚᱢ ᱦᱩᱫᱤᱥᱚᱜᱼᱟ᱾ ᱢᱤᱫᱴᱮᱡ ᱠᱟᱛᱷᱟ ᱞᱟᱹᱜᱤᱫ ᱜᱤᱧ ᱠᱷᱚᱡ ᱟᱠᱟᱫ ᱢᱮᱭᱟ᱾ ᱛᱚᱵᱮ ᱵᱟᱵᱟ, ᱱᱚᱝᱠᱟ ᱱᱚᱝᱠᱟ ᱛᱮ ᱡᱚᱛᱚ ᱡᱤᱣᱤᱭᱟᱱ ᱠᱚ ᱥᱟᱹᱨᱤᱜᱮ ᱞᱟᱹᱴᱩ ᱠᱚ ᱠᱟᱹᱴᱤᱡ ᱠᱚ ᱚᱱᱠᱟ ᱚᱱᱠᱟᱛᱮ ᱥᱟᱹᱨᱩ ᱵᱟᱹᱨᱩ ᱫᱮᱵ ᱫᱚ ᱡᱚᱛᱚ ᱫᱮᱵ ᱢᱩᱱ ᱛᱤᱱᱟᱹᱜ ᱫᱟᱜ ᱨᱮ ᱡᱤᱣᱤᱭᱟᱱ ᱠᱚ ᱛᱟᱦᱮᱸ ᱠᱟᱱᱟ, ᱡᱚᱛᱚ ᱱᱮᱣᱛᱟᱭ ᱮᱢᱟᱫ ᱠᱚᱣᱟ᱾ ᱟᱫᱚ ᱡᱚᱛᱚ ᱫᱮᱵ ᱢᱩᱱ ᱠᱚ ᱡᱟᱨᱣᱟᱭᱮᱱ ᱠᱷᱟᱡ ᱢᱮᱱ ᱫᱟᱠᱚ, "ᱴᱷᱟᱹᱠᱩᱨ ᱡᱤ, ᱪᱮᱫ ᱞᱟᱹᱜᱤᱫ ᱮᱢ ᱠᱷᱚᱡᱽ ᱠᱮᱫ ᱞᱮᱭᱟ? ᱱᱩᱱᱟᱹᱜ ᱢᱟᱨᱟᱝ ᱫᱤᱱ ᱵᱟᱢ ᱠᱷᱚᱡᱽ ᱞᱮᱭᱟ, ᱛᱮᱦᱮᱧ ᱮᱢ ᱠᱷᱚᱡᱽ ᱠᱮᱫ ᱞᱮ, ᱪᱮᱫ ᱠᱟᱛᱷᱟ, ᱪᱮᱫ ᱛᱟᱠᱞᱤᱯ ᱟᱢᱟᱜ ᱢᱮᱱᱟᱜᱼᱟ?" ᱟᱫᱚᱭ ᱢᱮᱱᱫᱟ, "ᱴᱷᱟᱹᱠᱩᱨ ᱡᱤ, ᱟᱯᱮ ᱫᱚ ᱫᱮᱵ ᱢᱩᱱ ᱢᱤᱫᱴᱮᱡ ᱠᱟᱛᱷᱟ ᱞᱟᱹᱜᱤᱫ ᱤᱧ ᱠᱷᱚᱡᱽ ᱟᱠᱟᱫ ᱯᱮᱭᱟ᱾" ᱟᱫᱚᱭ ᱠᱩᱞᱤᱭᱮᱫ ᱠᱚᱣᱟ ᱡᱮ ᱥᱚᱞᱮ ᱨᱟᱡᱟ ᱫᱮᱵ ᱮ ᱠᱩᱞᱤᱭᱮᱫᱮᱭᱟ, ᱢᱮᱛᱟᱭ ᱠᱟᱱᱟ, "ᱥᱚᱞᱮ ᱨᱟᱡᱟ ᱫᱮᱵ, ᱛᱮᱞᱯᱩᱨᱤ, ᱯᱟᱛᱟᱞᱯᱩᱨᱤ, 80 ᱡᱚᱡᱚᱱ ᱯᱩᱨᱤ ᱨᱮ ᱢᱤᱫ ᱢᱟᱹᱞᱤ ᱦᱟᱥᱟ ᱢᱮᱱᱟᱜᱼᱟ, ᱧᱮᱞ ᱟᱠᱟᱫ ᱜᱮᱭᱟᱢ?" ᱟᱫᱚᱭ ᱢᱮᱱᱫᱟ, "ᱦᱮᱸ ᱴᱷᱟᱹᱠᱩᱨ ᱡᱤ, ᱧᱮᱞ ᱟᱠᱟᱫ ᱜᱤᱭᱟᱹᱧ, ᱚᱱᱟ ᱠᱚᱨᱮ ᱢᱟ ᱤᱧ ᱢᱟ ᱡᱟᱯᱟᱜ ᱵᱟᱲᱟᱭ ᱠᱟᱱ, ᱴᱮᱸᱰᱟᱨ ᱵᱟᱲᱟᱭᱟᱹᱧ, ᱧᱮᱞ ᱟᱠᱟᱫ ᱜᱤᱭᱟᱹᱧ᱾" "ᱟᱪᱪᱷᱟᱢ ᱧᱮᱞ ᱟᱠᱟᱫ ᱜᱮᱭᱟ ᱛᱚ? ᱴᱷᱤᱠ ᱜᱮᱭᱟ᱾" ᱛᱤᱱᱟᱹᱜ ᱢᱟᱨᱟᱝ ᱢᱟᱹᱞᱤ ᱛᱟᱦᱮᱸ ᱠᱟᱱᱟ? ᱛᱚᱵᱮ ᱵᱟᱵᱟ, ᱪᱮᱫ ᱢᱟᱢᱩᱞᱤ ᱠᱟᱱᱟ? ᱛᱚᱵᱮ ᱵᱟᱵᱟ, ᱟᱨᱦᱚᱸ ᱚᱱᱠᱟ ᱜᱮ ᱥᱚᱞᱮ ᱨᱟᱡᱟ ᱫᱮᱵ ᱦᱚᱸᱭ ᱢᱮᱱ ᱠᱮᱫᱟ, ᱵᱚᱞᱮᱧ ᱧᱮᱞ ᱟᱠᱟᱫᱟ, ᱚᱱᱟ ᱠᱚᱨᱮ ᱜᱤᱧ ᱴᱮᱸᱰᱟᱨ ᱵᱟᱲᱟᱭ ᱠᱟᱱᱟ ᱤᱧ ᱦᱚᱸ᱾ ᱟᱨ ᱨᱟᱹᱜᱷᱩ ᱨᱟᱡᱟ ᱫᱮᱵ, ᱩᱱᱤ ᱦᱚᱸᱭ ᱢᱮᱛᱟᱭ ᱠᱟᱱᱟ, "ᱪᱤᱞᱤ ᱛᱚᱵᱮ ᱨᱟᱹᱜᱷᱩ ᱨᱟᱡᱟ, ᱟᱢ ᱦᱚᱸᱢ ᱧᱮᱞ ᱟᱠᱟᱫ ᱜᱮᱭᱟ?" ᱢᱮᱱᱫᱟ, "ᱧᱮᱞ ᱟᱠᱟᱫ ᱜᱤᱭᱟᱹᱧ ᱴᱷᱟᱹᱠᱩᱨ ᱡᱤ, ᱚᱱᱟ ᱟᱲᱮ ᱟᱲᱮ ᱛᱮᱜᱮ ᱤᱧ ᱦᱚᱸᱧ ᱫᱟᱬᱟ ᱵᱟᱲᱟᱭ ᱠᱟᱱᱟ, ᱧᱮᱞ ᱟᱠᱟᱫ ᱜᱤᱭᱟᱹᱧ᱾" "ᱟᱪᱪᱷᱟ, ᱴᱷᱤᱠ ᱜᱮᱭᱟ᱾ ᱠᱟᱠᱚᱲᱤᱱᱤ ᱫᱮᱵ, ᱛᱚᱵᱮ ᱟᱢ ᱧᱮᱞ ᱟᱠᱟᱫ ᱜᱮᱭᱟ, ᱛᱤᱞᱯᱩᱨᱤ, ᱯᱟᱛᱟᱞᱯᱩᱨᱤ, 80 ᱡᱚᱡᱚᱱ ᱯᱩᱨᱤ ᱨᱮ ᱢᱤᱫ ᱢᱟᱹᱞᱤ ᱦᱟᱥᱟ ᱢᱮᱱᱟᱜᱼᱟ, ᱱᱚᱣᱟᱢ ᱧᱮᱞ ᱟᱠᱟᱫᱟ?" ᱟᱫᱚᱭ ᱢᱮᱱᱫᱟ, "ᱴᱷᱟᱹᱠᱩᱨ ᱡᱤ, ᱤᱧ ᱢᱟ ᱚᱸᱰᱮ ᱜᱮᱪᱚ ᱚᱲᱟᱜ ᱛᱤᱧ, ᱫᱩᱣᱟᱹᱨ ᱛᱤᱧ ᱢᱟ ᱚᱸᱰᱮ ᱠᱷᱚᱡ ᱜᱮᱪᱚᱧ ᱠᱚᱭᱚᱜ ᱵᱟᱲᱟᱭᱮᱫ ᱠᱟᱱ᱾ ᱤᱧ ᱢᱟ ᱫᱤᱥᱚᱢ ᱠᱚᱢᱟ ᱵᱮᱡᱟᱭ ᱵᱚᱞᱮ ᱤᱧ ᱜᱮ ᱵᱟᱹᱧ ᱧᱮᱞ ᱟᱠᱟᱫ, ᱧᱮᱞ ᱟᱠᱟᱫᱟᱹᱧ᱾" ᱱᱚᱝᱠᱟ ᱱᱚᱝᱠᱟ ᱛᱮ ᱟᱭᱢᱟ ᱡᱚᱛᱚ ᱞᱮᱠᱟ ᱡᱚᱛᱚ ᱞᱮᱠᱟ ᱪᱤᱣᱴᱤ ᱨᱟᱡᱟ ᱠᱚ ᱟᱨ ᱠᱚ ᱡᱚᱛᱚ ᱠᱚ ᱠᱩᱞᱤ ᱪᱟᱵᱟ ᱠᱮᱫ ᱠᱚᱣᱟᱭ᱾ ᱟᱫᱚᱭ ᱢᱮᱛᱟᱣ ᱠᱚ ᱠᱟᱱᱟ, ᱛᱤᱞᱯᱩᱨᱤ, ᱯᱟᱛᱟᱞᱯᱩᱨᱤ, 80 ᱡᱚᱡᱚᱱ ᱯᱩᱨᱤ ᱨᱮ ᱢᱤᱫ ᱢᱟᱹᱞᱤ ᱦᱟᱥᱟ ᱢᱮᱱᱟᱜᱼᱟ᱾ ᱱᱚᱣᱟ ᱦᱟᱥᱟ ᱡᱩᱫᱤ ᱫᱟᱜ ᱪᱮᱛᱟᱱ ᱨᱮ ᱚᱠᱚᱭᱮ ᱨᱟᱠᱟᱵ ᱞᱮᱠᱷᱟᱡ, ᱥᱚᱱᱟ ᱟᱵᱷᱨᱟᱱᱮ ᱧᱟᱢᱟ᱾ ᱟᱨ ᱩᱱᱤᱭᱟᱜ ᱜᱮ ᱧᱩᱛᱩᱢ ᱛᱟᱦᱮᱱ ᱛᱟᱭᱟ ᱵᱳᱢᱟ ᱯᱨᱤᱛᱷᱤᱱᱤ᱾ ᱥᱚᱱᱟ ᱟᱵᱷᱨᱟᱱᱮ ᱧᱟᱢᱟ ᱟᱨ ᱩᱱᱤᱭᱟᱜ ᱜᱮ ᱧᱩᱛᱩᱢ ᱛᱟᱦᱮᱱ ᱛᱟᱭᱟ ᱵᱳᱢᱟ ᱯᱨᱤᱛᱷᱤᱱᱤ᱾ ᱛᱚᱵᱮ ᱵᱟᱵᱟ, ᱡᱚᱛᱚ ᱫᱮᱵ ᱢᱩᱱ ᱠᱚ ᱪᱷᱟᱴᱯᱟᱴᱟᱣ ᱩᱛᱟᱹᱨ ᱱᱟ᱾ ᱦᱮᱸ, ᱦᱟᱹᱱᱤ ᱢᱮᱱᱫᱟ, "ᱤᱧ ᱨᱟᱠᱟᱵᱟ, ᱤᱧ ᱴᱷᱟᱹᱠᱩᱨ ᱡᱤᱭᱟᱜ ᱥᱚᱱᱟ ᱟᱵᱷᱨᱟᱱᱤᱧ ᱦᱟᱛᱟᱣᱟ᱾" ᱩᱱᱤ ᱢᱮᱱᱫᱟ, "ᱤᱧ ᱨᱟᱠᱟᱵᱟ, ᱦᱮᱸ, ᱤᱧ ᱥᱚᱱᱟ ᱟᱵᱷᱨᱟᱱᱤᱧ ᱦᱟᱛᱟᱣᱟ, ᱤᱧᱟᱹᱜ ᱧᱩᱛᱩᱢ ᱜᱮ ᱵᱳᱢᱟ ᱯᱨᱤᱛᱷᱤᱱᱤ ᱛᱟᱦᱮᱱᱟ᱾" ᱟᱫᱚ ᱛᱚᱵᱮ ᱵᱟᱵᱟ, ᱴᱷᱤᱠ ᱜᱮᱭᱟ, ᱡᱚᱛᱚ ᱠᱷᱚᱡ ᱞᱟᱦᱟᱨᱮ ᱥᱚᱞᱮ ᱨᱟᱡᱟ, ᱫᱚᱥᱮ ᱛᱚᱵᱮᱢ ᱧᱮᱞ ᱟᱠᱟᱫ ᱠᱷᱟᱡ, ᱟᱢ ᱪᱟᱞᱟᱜ ᱢᱮ ᱟᱨ ᱟᱹᱜᱩᱭ ᱢᱮ᱾ ᱟᱨ ᱱᱚᱣᱟ ᱡᱟᱞᱟᱯᱩᱨᱤ ᱫᱟᱜ ᱪᱮᱛᱟᱱ ᱨᱮ ᱡᱩᱫᱤ ᱦᱟᱥᱟᱢ ᱟᱹᱜᱩ ᱠᱮᱫᱟ, ᱮᱠᱟᱞ ᱟᱢ ᱜᱮᱢ ᱧᱟᱢᱟ᱾ ᱦᱮᱸ᱾ ᱯᱤᱲᱭᱟᱹ ᱢᱟᱨᱛᱮ ᱯᱷᱟᱸᱫᱟ ᱠᱮᱫᱟ, ᱡᱟᱞᱟᱯᱩᱨᱤ ᱫᱟᱜ ᱮ ᱞᱟᱲᱟᱣ ᱩᱛᱟᱹᱨ ᱠᱮᱫᱟ᱾ ᱟᱨ ᱮᱠᱟᱞᱮ ᱪᱟᱞᱟᱣᱱᱟ, ᱛᱤᱞᱯᱩᱨᱤ, ᱯᱟᱛᱟᱞᱯᱩᱨᱤ, 80 ᱡᱚᱡᱚᱱ ᱯᱩᱨᱤ ᱪᱟᱞᱟᱣᱱᱟ᱾ ᱥᱟᱹᱨᱤᱜᱮ ᱦᱟᱥᱟ ᱫᱚ ᱧᱮᱞ ᱟᱠᱟᱫ ᱜᱮᱭᱟᱭ ᱟᱨ ᱦᱟᱥᱟ ᱫᱚᱭ ᱧᱟᱢ ᱠᱮᱫ ᱜᱮᱭᱟ᱾ ᱟᱹᱠᱷᱤᱨ ᱚᱸᱰᱮ ᱦᱚᱸᱛᱚᱨ ᱦᱟᱥᱟ ᱨᱮᱱ ᱢᱟᱹᱞᱤᱠ ᱫᱚ ᱢᱮᱱᱟᱭᱟ, ᱚᱱᱟ ᱯᱷᱤᱨᱤ ᱢᱟ ᱵᱟᱝ ᱠᱟᱱᱟ᱾ ᱮᱠᱟᱞ ᱪᱟᱞᱟᱣᱱᱟ ᱩᱱᱤ ᱫᱚ ᱟᱭᱟᱜ ᱢᱚᱱ ᱢᱚᱨᱡᱤ, ᱮᱠ ᱵᱷᱟᱜᱮ ᱛᱮ ᱯᱟᱹᱴᱩᱵ ᱮ ᱮᱦᱚᱵ ᱱᱟ᱾ ᱟᱭᱟᱜ ᱵᱚᱜᱫᱟ ᱛᱮ ᱥᱚᱵᱚᱵ ᱵᱤᱫᱽᱫᱟᱨ ᱯᱟᱹᱴᱩᱵ ᱫᱟ, ᱞᱟᱹᱴᱩ ᱞᱟᱹᱴᱩ ᱪᱮᱯᱟᱭ ᱯᱟᱹᱴᱩᱵ ᱫᱟ᱾ ᱩᱱ ᱥᱚᱢᱚᱭ ᱨᱮ ᱟᱡᱟᱢᱟᱹᱴᱤ ᱨᱟᱡᱽ ᱛᱤ ᱛᱩᱞ ᱠᱮᱫᱟ, ᱦᱟᱸ, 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 ᱦᱟᱸ᱾ ᱚᱠᱚᱭ ᱦᱳ? ᱚᱱᱠᱟ ᱫᱚ ᱦᱟᱹᱠᱤᱭᱟᱹᱛ ᱮᱢ ᱯᱟᱹᱴᱩᱵ ᱮᱫ ᱠᱟᱱ ᱫᱚ, ᱚᱠᱟ ᱠᱷᱚᱱ ᱦᱮᱡ ᱠᱟᱱᱟ, ᱚᱠᱚᱭ ᱠᱟᱱᱟᱢ? ᱛᱚᱵᱮ ᱢᱮᱱᱫᱟ, ᱦᱮᱸ, ᱤᱧ ᱜᱮᱪᱚ ᱦᱳ᱾ ᱪᱮᱫ ᱮᱢ ᱪᱤᱠᱟᱭᱫᱟ? ᱦᱟᱥᱟᱧ ᱯᱟᱹᱴᱩᱵ ᱫᱟ ᱤᱫᱤ ᱞᱟᱹᱜᱤᱫ᱾ ᱵᱟᱝ, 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 ᱚᱱᱠᱟ ᱫᱚ ᱵᱟᱝ ᱠᱟᱱᱟ ᱥᱮ᱾ ᱵᱮᱜᱚᱨ ᱚᱨᱰᱟᱨ ᱛᱮᱫᱚ᱾ ᱟᱫᱚ ᱠᱤᱱ, ᱩᱱᱠᱤᱱ ᱠᱤᱱ ᱜᱟᱞᱢᱟᱨᱟᱣ ᱠᱟᱱᱟ᱾ ᱥᱚᱞᱮ ᱨᱟᱡᱟ ᱫᱮᱵ, ᱩᱱᱤ ᱟᱡᱟᱢᱟᱹᱴᱤ ᱨᱟᱡᱽ ᱴᱷᱮᱡ ᱩᱱᱤ ᱱᱚᱝᱠᱟᱭ ᱢᱮᱱᱮᱫ ᱠᱟᱱᱟ᱾ ᱠᱟᱛᱷᱟᱭ ᱢᱮᱛᱟᱭ ᱠᱟᱱ ᱠᱷᱟᱡ, ᱢᱮᱛᱟᱭ ᱠᱟᱱᱟᱭ, ᱟᱫᱚ ᱩᱱᱤ ᱦᱚᱸᱭ ᱨᱚᱲ ᱨᱩᱣᱟᱹᱲ ᱫᱟ, ᱦᱟᱡᱟᱢᱟᱹᱴᱤ ᱨᱟᱡᱽ ᱮ ᱨᱚᱲ ᱨᱩᱣᱟᱹᱲ ᱫᱟ ᱥᱚᱞᱮ ᱨᱟᱡᱟ ᱴᱷᱮᱱ ᱱᱚᱝᱠᱟ᱾ ᱛᱟᱜᱟᱨᱤ ᱛᱟᱱᱟ ᱱᱟ ᱛᱨᱟᱱᱟ ᱱᱟ ᱱᱟ ᱦᱚ᱾ ᱛᱟᱜᱟᱨᱤ ᱛᱟᱱᱟ ᱱᱟ ᱛᱨᱟᱱᱟ ᱱᱟ ᱱᱟ ᱦᱚ᱾ ᱛᱟᱜᱟᱨᱤ ᱛᱟᱱᱟ ᱱᱟ ᱛᱨᱟᱱᱟ, ᱛᱟᱜᱟᱨᱤ ᱛᱟᱱᱟ ᱱᱟ ᱱᱟ᱾ ᱛᱟᱜᱟᱨᱤ ᱛᱟᱱᱟ᱾ ᱟᱫᱚᱭ ᱢᱮᱱᱫᱟ, ᱤᱧ ᱫᱚ ᱥᱩᱞᱮ ᱦᱟᱥᱟ ᱦᱚᱸ ᱵᱟᱹᱧ ᱮᱢᱚᱜᱼᱟ᱾ ᱟᱨ ᱫᱟᱜ ᱪᱮᱛᱟᱱ ᱨᱮ ᱫᱷᱟᱹᱨᱛᱤ ᱵᱮᱱᱟᱣ ᱨᱮᱭᱟᱜ ᱠᱳᱭ ᱡᱟᱹᱨᱩᱲ ᱵᱟᱹᱱᱩᱜ ᱛᱤᱧᱟᱹ, ᱠᱳᱭ ᱫᱚᱨᱠᱟᱨ ᱵᱟᱹᱱᱩᱜ ᱛᱤᱧᱟᱹ, ᱢᱟᱱᱣᱟ ᱫᱚᱦᱚ ᱠᱚ ᱨᱮᱭᱟᱜ ᱤᱧ ᱫᱚ ᱠᱳᱭ ᱡᱟᱹᱨᱩᱲ ᱜᱮ ᱵᱟᱹᱱᱩᱜ ᱛᱤᱧᱟᱹ, ᱵᱟᱹᱧ ᱮᱢᱚᱜᱼᱟ᱾ ᱟᱫᱚ ᱵᱟᱭ ᱮᱢᱚᱜ ᱮ ᱢᱮᱱᱮᱫ ᱠᱷᱟᱡ, ᱥᱚᱞᱮ ᱨᱟᱡᱟ ᱟᱹᱰᱤ ᱪᱤᱱᱛᱟ, ᱟᱹᱰᱤ ᱦᱩᱫᱤᱥ ᱨᱮ ᱯᱟᱲᱟᱣ ᱟᱫᱮᱭᱟ᱾ ᱟᱹᱰᱤ ᱜᱷᱟᱹᱲᱤᱡ ᱱᱮᱨᱟ ᱡᱮᱨᱟ, ᱱᱮᱨᱟ ᱡᱮᱨᱟ ᱠᱟᱛᱮ ᱵᱟᱭ ᱠᱚᱭ ᱫᱟᱲᱮᱭᱟᱭ ᱠᱟᱱᱟ᱾ ᱩᱱ ᱡᱚᱠᱷᱮᱡ ᱦᱩᱫᱤᱥ ᱠᱮᱫᱟᱭ, ᱪᱮᱫ ᱱᱤᱝᱠᱟ ᱛᱮᱫᱚ ᱵᱟᱭ ᱮᱢᱚᱜᱼᱟ᱾ ᱢᱤᱫ ᱫᱤᱱ ᱫᱷᱟᱹᱨᱛᱤ ᱵᱮᱱᱟᱣ ᱞᱮᱱᱠᱷᱟᱡ, ᱢᱟᱱᱣᱟ ᱠᱚ ᱪᱮᱱ ᱞᱮᱱᱠᱷᱟᱡ, ᱢᱟᱱᱣᱟ ᱢᱟᱠᱚ ᱪᱮᱱ ᱟᱠᱟᱱ, ᱥᱟᱸᱜᱮ ᱞᱮᱱᱠᱷᱟᱡ, ᱡᱮᱢᱚᱱ ᱱᱚᱣᱟ ᱢᱤᱫᱴᱮᱡ ᱢᱟᱱᱣᱟ ᱞᱟᱹᱜᱤᱫ ᱛᱮ ᱡᱩᱜᱽ ᱡᱩᱜᱽ ᱜᱚᱜ ᱜᱟᱪᱷᱟᱣ ᱠᱟᱜ ᱟᱹᱧ᱾ ᱟᱨ ᱡᱩᱜᱽ ᱡᱩᱜᱽ ᱢᱟᱱᱣᱟᱣᱟᱜ ᱵᱚᱦᱚᱜ ᱨᱮᱧ ᱫᱤᱯᱤᱞ ᱦᱚᱴᱚ ᱠᱟᱜᱼᱟ᱾ ᱟᱢ ᱱᱚᱰᱮ ᱫᱩᱲᱩᱵ ᱪᱟᱞᱟᱜ ᱢᱮ᱾ ᱱᱚᱰᱮ᱾ ᱟᱫᱚ ᱚᱱᱮ ᱢᱮᱛᱟᱭ ᱠᱟᱱᱟ, ᱩᱱᱤ ᱯᱟᱛᱟᱞᱯᱩᱨᱤ ᱦᱟᱥᱟᱭ ᱢᱮᱱ ᱦᱚᱪᱚᱜ ᱠᱟᱱᱟ᱾ ᱟᱫᱚ ᱚᱱᱟ ᱠᱟᱛᱷᱟ ᱜᱮ ᱢᱮᱛᱟᱭ ᱠᱟᱱᱟ ᱡᱮ, ᱮ ᱢᱟᱹᱴᱤ, ᱯᱟᱛᱟᱞ ᱢᱟᱹᱴᱤ, ᱛᱩᱢᱤ ᱢᱟᱹᱴᱤ, ᱞᱤᱵᱳᱭ ᱢᱟᱹᱴᱤ, ᱯᱟᱹᱱᱤ ᱩᱯᱟᱹᱨ ᱫᱷᱟᱹᱨᱛᱤ ᱢᱟᱹᱴᱤ ᱵᱟᱱᱟᱭ ᱞᱤᱵᱳ, ᱢᱟᱱᱮᱣᱟ ᱡᱚ ᱨᱟᱠᱷᱟᱭ ᱞᱤᱵᱳ ᱦᱳ, ᱢᱟᱱᱮᱣᱟ ᱵᱤᱦᱟ ᱥᱟᱫᱤ ᱦᱚᱭᱛᱳ ᱢᱟᱹᱴᱤ, ᱭᱟᱜᱩ ᱛᱩᱢᱤ ᱥᱤᱸᱫᱩᱨ ᱫᱤᱵᱳ, ᱛᱟᱹᱦᱤᱨ ᱯᱟᱹᱪᱩᱨ ᱞᱚᱠᱮ ᱫᱤᱵᱳ ᱦᱳ᱾ ᱟᱫᱚ ᱚᱱᱟ ᱤᱭᱟᱹᱛᱮ ᱧᱮᱞᱟᱵᱚᱱ, ᱱᱤᱛ ᱦᱚᱸ ᱟᱵᱚ ᱵᱟᱯᱞᱟᱜ ᱟᱵᱚᱱ, ᱡᱤᱨᱳ ᱜᱮ ᱵᱟᱹᱱᱩᱜᱼᱟ᱾ ᱵᱟᱯᱞᱟᱜ ᱟᱵᱚᱱ, ᱵᱤᱦᱟᱹᱜ ᱟᱵᱚᱱ᱾ ᱮᱠᱫᱚᱢ ᱯᱷᱟᱴᱟᱯᱷᱟᱴ, ᱮᱠᱫᱚᱢ ᱩᱱᱤᱢ ᱧᱮᱞ ᱠᱮᱫᱟ, ᱡᱟᱶᱟᱭ ᱠᱚᱲᱟ ᱵᱟᱹᱦᱩ ᱠᱩᱲᱤᱭᱟᱜ ᱵᱚᱦᱚᱜ ᱨᱮ ᱥᱤᱸᱫᱩᱨ ᱵᱟᱝ ᱞᱟᱦᱟ ᱠᱟᱛᱮ ᱚᱸᱰᱮ ᱞᱮᱠᱷᱟ ᱡᱚᱠᱷᱟ ᱦᱚᱲ ᱠᱚ ᱛᱟᱦᱮᱱᱟ, ᱢᱮᱛᱟᱭᱟᱠᱚ, "ᱤᱭᱟᱹ ᱵᱮᱴᱟ, ᱚᱛ ᱨᱮ ᱯᱮ ᱫᱚᱢ ᱧᱩᱨᱦᱟᱹ ᱞᱮᱢ, ᱚᱛ ᱨᱮ ᱯᱮ ᱫᱚᱢ ᱵᱩᱡᱩᱨ ᱞᱮᱢ᱾" ᱯᱮ ᱫᱚᱢ ᱚᱛ ᱨᱮ ᱵᱩᱡᱩᱨᱟ, ᱛᱚᱵᱮ ᱜᱮ ᱵᱟᱹᱦᱩ ᱠᱩᱲᱤᱭᱟᱜ ᱵᱚᱦᱚᱜ ᱨᱮ ᱥᱤᱸᱫᱩᱨ ᱧᱩᱨᱩᱜ ᱠᱟᱱᱟ᱾ ᱪᱮᱫ ᱱᱚᱣᱟ ᱠᱟᱛᱷᱟ ᱥᱟᱹᱨᱤᱭᱟᱜ ᱠᱟᱱ ᱛᱟᱵᱚᱱ ᱜᱮᱭᱟ ᱥᱮ ᱵᱟᱝ ᱠᱟᱱᱟ? ᱱᱟᱣᱟ ᱱᱟᱣᱟ ᱫᱟᱱᱟ ᱯᱟᱹᱱᱤ ᱱᱟᱣᱟᱭᱟᱵᱚᱱ, ᱟᱜᱟᱭᱟᱵᱚᱱ, ᱯᱩᱡᱟᱹᱭᱟᱵᱚᱱ᱾ ᱯᱟᱹᱦᱤᱞ ᱫᱚ ᱚᱛ ᱨᱮᱜᱮ ᱵᱚᱱ ᱦᱤᱨᱤᱡ ᱞᱟᱦᱟᱭᱟ᱾ ᱱᱚᱣᱟ ᱠᱟᱛᱷᱟ ᱥᱟᱹᱨᱤᱭᱟᱜ ᱠᱟᱱᱟ? ᱥᱟᱹᱨᱤᱭᱟᱜ ᱠᱟᱱᱟ᱾ ᱧᱩᱭᱟᱵᱚᱱ, ᱡᱚᱢᱟᱵᱚᱱ, ᱦᱟᱺᱰᱤ ᱪᱚ ᱥᱟᱺᱰᱤ ᱪᱚ, ᱟᱵᱚᱣᱟᱜ ᱡᱚᱢ ᱠᱷᱚᱡ ᱞᱟᱦᱟᱨᱮ ᱚᱛ ᱨᱮᱵᱚᱱ ᱦᱤᱨᱤᱡ ᱞᱟᱦᱟᱭᱟ᱾ ᱱᱚᱣᱟ ᱥᱟᱹᱨᱤ ᱠᱟᱛᱷᱟ ᱠᱟᱱᱟ? ᱥᱟᱹᱨᱤᱭᱟᱜ ᱠᱟᱱ ᱜᱮᱭᱟ᱾ ᱱᱚᱣᱟ ᱫᱚ ᱪᱮᱫᱟᱜ ᱵᱚᱱ ᱱᱚᱝᱠᱟ ᱠᱮᱫᱟ? ᱟᱵᱚ ᱫᱚ ᱥᱚᱞᱮ ᱨᱟᱡᱟᱭ ᱜᱚᱜ ᱦᱚᱴᱚᱣᱟᱫ ᱵᱚᱱᱟ᱾ ᱯᱟᱛᱟᱞᱯᱩᱨᱤ ᱨᱮ ᱦᱟᱥᱟ ᱨᱮᱱ ᱢᱟᱹᱞᱤᱠ ᱦᱟᱥᱟ ᱵᱟᱭ ᱮᱢᱚᱜ ᱠᱟᱱ ᱛᱟᱦᱮᱸᱜᱼᱟ᱾ ᱮᱲᱮ ᱮᱲᱮ ᱠᱟᱛᱷᱟ ᱠᱟᱱᱟ᱾ ᱚᱛ ᱨᱮ ᱯᱩᱡᱟᱹ, ᱯᱩᱭᱥᱟᱹ ᱛᱮ ᱯᱩᱡᱟᱹ ᱠᱟᱱᱟ᱾ ᱵᱟᱭ ᱮᱢᱚᱜ ᱠᱟᱱ ᱛᱟᱦᱮᱸᱜᱼᱟ ᱦᱟᱥᱟ᱾ ᱤᱧ ᱫᱚ ᱫᱷᱟᱹᱨᱛᱤ ᱵᱮᱱᱟᱣ ᱨᱮᱭᱟᱜ ᱠᱳᱭ ᱡᱟᱹᱨᱩᱲ ᱵᱟᱹᱱᱩᱜ ᱛᱤᱧᱟᱹ, ᱢᱟᱱᱣᱟ ᱫᱚᱦᱚ ᱠᱚ ᱞᱟᱹᱜᱤᱫ ᱠᱳᱭ ᱡᱟᱹᱨᱩᱲ ᱵᱟᱹᱱᱩᱜ ᱛᱤᱧᱟᱹ᱾ ᱩᱱᱨᱮ ᱥᱚᱞᱮ ᱨᱟᱡᱟᱭ ᱢᱮᱱ ᱠᱮᱫᱟ, ᱢᱟᱱᱣᱟ ᱠᱚ ᱪᱮᱱ ᱞᱮᱱᱠᱷᱟᱡ ᱢᱤᱫ ᱫᱤᱱ ᱟᱢ ᱜᱮ ᱵᱟᱯᱞᱟ ᱠᱚ ᱵᱤᱦᱟᱹ ᱟᱠᱚ, ᱟᱢ ᱜᱮ ᱞᱟᱦᱟᱨᱮ ᱥᱤᱸᱫᱩᱨ ᱠᱚ ᱮᱢᱟᱢᱟ᱾ ᱦᱮᱸ, ᱮᱱᱛᱮ᱾ ᱚᱱᱟ ᱠᱚ ᱟᱱᱟᱡ ᱟᱠᱚ, ᱟᱢ ᱜᱮ ᱞᱟᱦᱟ ᱨᱮᱠᱚ ᱮᱢᱟᱢᱟ᱾ ᱡᱚᱢ ᱟᱠᱚ, ᱧᱩᱭᱟᱠᱚ, ᱫᱷᱟᱹᱨᱛᱤ ᱟᱢ ᱜᱮ ᱞᱟᱦᱟ ᱨᱮᱠᱚ ᱮᱢᱟᱢᱟ᱾ ᱦᱮᱸ᱾ ᱟᱨ ᱚᱠᱚᱭ ᱵᱟᱰᱟᱭ ᱥᱚᱞᱮ, ᱮᱢᱚᱜ ᱟᱥᱮ ᱠᱚ ᱵᱟᱝ? ᱵᱟᱝ, ᱮᱢᱟᱢᱟᱠᱚ᱾ ᱮᱢᱟᱢᱟᱠᱚ᱾ ᱟᱨ ᱱᱚᱜᱼᱚᱭ ᱱᱤᱛᱚᱜ ᱟᱵᱚᱨᱮᱱ ᱢᱚᱬᱮ ᱵᱩᱨᱩ ᱟᱹᱜᱤᱞ ᱦᱟᱯᱲᱟᱢ ᱱᱚᱣᱟ ᱠᱚ ᱠᱟᱛᱷᱟ ᱡᱩᱜᱽ ᱡᱩᱜᱽ ᱠᱚ ᱫᱚᱦᱚᱣᱟᱫ ᱵᱚᱱᱟ᱾ ᱟᱨ ᱛᱤᱱ ᱫᱷᱟᱹᱨᱤᱡ ᱫᱷᱟᱹᱨᱛᱤ ᱛᱟᱦᱮᱱᱟ, ᱛᱤᱱ ᱫᱷᱟᱹᱨᱤᱡ ᱢᱟᱱᱣᱟ ᱵᱚᱱ ᱛᱟᱦᱮᱱᱟ, ᱩᱱ ᱫᱷᱟᱹᱨᱤᱡ ᱱᱚᱣᱟ ᱢᱮᱴᱟᱜ ᱡᱤᱱᱤᱥ ᱜᱮ ᱵᱟᱝ ᱠᱟᱱᱟ᱾